ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱵᱚᱦᱚᱜ ᱡᱟᱝ᱾ ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝ ᱵᱚᱱ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱱᱚᱝᱠᱟᱱ ᱠᱟᱹᱦᱱᱤ ᱠᱚ ᱟᱨᱚ ᱧᱟᱢ ᱞᱟᱹᱜᱤᱫ ᱪᱮᱱᱮᱞ ᱛᱮᱫ ᱥᱟᱵᱥᱠᱨᱟᱭᱤᱵ ᱥᱟᱶᱛᱮ ᱜᱷᱚᱱᱴᱟ ᱪᱤᱱᱦᱟᱹ ᱨᱮ ᱡᱚᱴᱮᱫ ᱫᱚ ᱟᱞᱚ ᱵᱚᱱ ᱦᱤᱲᱤᱧ ᱢᱟ᱾ ᱵᱟᱨ ᱯᱮ ᱥᱮᱨᱢᱟ ᱞᱮᱛᱟᱲ ᱮ ᱟᱠᱟᱞ ᱠᱮᱫᱟ᱾ ᱵᱟᱝ ᱡᱚᱢ ᱛᱮ ᱦᱚᱲ ᱜᱩᱡᱩᱜ ᱠᱚ ᱮᱦᱚᱵ ᱮᱱᱟ᱾ ᱯᱩᱠᱷᱩᱨᱤᱭᱟᱹ ᱟᱛᱳ ᱨᱮᱱ ᱦᱟᱲᱢᱟ ᱟᱨ ᱨᱮᱱᱴᱟ ᱫᱚᱠᱤᱱ ᱵᱟᱨ ᱵᱚᱭᱦᱟᱜᱼᱟ᱾ ᱨᱮᱸᱜᱮᱡ ᱡᱟᱞᱟᱛᱮ ᱦᱟᱲᱢᱟ ᱟᱨ ᱨᱮᱱᱴᱟ ᱵᱟᱦᱮᱨ ᱮᱱᱟ ᱠᱤᱱ ᱢᱟᱫ ᱨᱮᱭᱟᱜ ᱢᱟᱲᱟᱨ ᱟᱛᱮ᱾ ᱵᱟᱨ ᱪᱩᱯᱩᱫ ᱡᱚᱢᱟᱜ ᱧᱟᱢ ᱟᱹᱠᱤᱱ ᱥᱮ ᱵᱟᱝ, ᱵᱟᱝ ᱵᱷᱟᱹᱵᱤᱛ ᱠᱟᱛᱮᱫ ᱜᱮ ᱰᱟᱦᱨᱟᱣ ᱮᱱᱟ ᱠᱤᱱ ᱡᱟᱭ ᱡᱩᱜᱽ ᱥᱚᱯᱚᱦᱚᱫ ᱧᱟᱢ ᱟᱹᱜᱩ ᱟᱠᱟᱫ ᱩᱱᱤ ᱥᱚᱱᱚᱛ ᱵᱟᱹᱵᱩᱣᱟᱜ ᱚᱲᱟᱜ ᱥᱮᱫ᱾ ᱥᱚᱱᱚᱛ ᱵᱟᱹᱵᱩ ᱦᱚᱲ ᱫᱚ ᱟᱹᱰᱤ ᱵᱷᱟᱹᱜᱤ ᱜᱮᱭᱟ᱾ ᱚᱲᱟᱜ ᱨᱟᱢᱜᱚᱲ᱾ ᱟᱭᱢᱟ ᱫᱤᱱ ᱠᱷᱚᱱ ᱜᱮ ᱦᱟᱲᱢᱟ ᱟᱨ ᱨᱮᱱᱴᱟ ᱥᱚᱱᱚᱛ ᱵᱟᱹᱵᱩ ᱴᱷᱮᱱ ᱠᱟᱹᱢᱤ ᱠᱤᱱ ᱦᱤᱡᱩᱜ ᱛᱟᱦᱮᱸᱫ᱾ ᱩᱱᱤ ᱵᱟᱱᱟᱨ ᱵᱚᱭᱦᱟ ᱜᱮ ᱟᱹᱰᱤᱭ ᱠᱩᱥᱤᱭᱟᱠᱤᱱ ᱛᱟᱦᱮᱸᱫ᱾ ᱫᱩᱠ ᱫᱤᱱ ᱨᱮ ᱟᱭᱢᱟ ᱞᱟᱹᱜᱤᱫ ᱟᱭᱢᱟ ᱫᱷᱟᱣ ᱩᱱᱤ ᱴᱷᱮᱱ ᱛᱤ ᱠᱤᱱ ᱟᱛᱟᱝ ᱟᱠᱟᱫᱟ᱾ ᱨᱮᱸᱜᱮᱡ ᱛᱮ, ᱛᱮᱛᱟᱝ ᱛᱮ, ᱫᱩᱠ ᱛᱮ ᱱᱤᱭᱟᱹ ᱫᱷᱟᱣ ᱦᱚᱸ ᱥᱚᱱᱚᱛ ᱵᱟᱹᱵᱩ ᱴᱷᱮᱱ ᱵᱟᱝᱠᱷᱟᱱ ᱪᱮᱫ ᱪᱤᱠᱟᱹ ᱨᱮᱱᱟᱜ ᱜᱮ ᱵᱟᱝ ᱛᱟᱦᱮᱸ ᱠᱟᱱ ᱛᱟᱹᱠᱤᱱᱟ᱾ ᱢᱮᱱᱠᱷᱟᱱ ᱩᱱ ᱡᱚᱠᱷᱟᱡ ᱫᱩᱠ ᱫᱚ ᱥᱟᱱᱟᱢ ᱠᱚᱣᱟᱜ ᱜᱮ᱾ ᱮᱱᱛᱮ ᱨᱮᱦᱚᱸ ᱡᱟᱦᱟᱸ ᱴᱩᱠᱩᱭ ᱫᱟᱲᱮᱭᱟᱫᱟ, ᱵᱟᱱᱟᱨ ᱵᱚᱭᱦᱟ ᱦᱳᱲᱳ ᱮᱢ ᱠᱟᱛᱮᱭ ᱵᱤᱫᱟᱹ ᱠᱮᱫ ᱠᱤᱱᱟᱹ᱾ ᱵᱟᱱᱟᱨ ᱵᱚᱭᱦᱟ ᱨᱟᱹᱥᱠᱟᱹ ᱥᱟᱞᱟᱜ ᱴᱩᱝᱠᱤ ᱨᱮ ᱦᱳᱲᱳ ᱫᱚᱦᱚ ᱠᱟᱛᱮᱫ ᱚᱲᱟᱜ ᱥᱮᱫ ᱠᱤᱱ ᱢᱚᱦᱰᱟᱣ ᱮᱱᱟ᱾ ᱦᱤᱡᱩᱜ ᱦᱚᱨ ᱨᱮ ᱡᱷᱟᱹᱨᱤᱭᱟᱹ ᱢᱮᱱᱛᱮ ᱢᱤᱫᱴᱟᱝ ᱦᱚᱯᱚᱱ ᱱᱟᱹᱭ ᱧᱟᱢᱚᱜᱼᱟ᱾ ᱱᱟᱹᱭ ᱟᱲᱮ ᱵᱟᱲᱮ ᱫᱟᱨᱮ ᱞᱟᱛᱟᱨ ᱨᱮ ᱴᱩᱝᱠᱤ ᱫᱚᱦᱚ ᱠᱟᱛᱮᱫ ᱦᱩᱰᱤᱧ ᱵᱚᱭᱦᱟ ᱨᱮᱱᱴᱟ ᱫᱚ ᱱᱟᱹᱭ ᱛᱮ ᱫᱟᱜ ᱧᱩᱭ ᱟᱬᱜᱚᱭᱮᱱᱟ᱾ ᱩᱱ ᱡᱚᱠᱷᱟᱡ ᱦᱟᱲᱢᱟ ᱫᱚ ᱦᱩᱰᱤᱧ ᱵᱚᱭᱦᱟ ᱨᱮᱱᱴᱟᱣᱟᱜ ᱴᱩᱝᱠᱤ ᱠᱷᱚᱱ ᱛᱷᱚᱲᱟ ᱦᱳᱲᱳ ᱦᱟᱛᱟᱣ ᱠᱟᱛᱮᱫ ᱟᱭᱟᱜ ᱴᱩᱝᱠᱤ ᱨᱮᱭ ᱫᱚᱦᱚ ᱠᱮᱫᱟ᱾ ᱨᱮᱱᱴᱟ ᱫᱟᱜ ᱧᱩ ᱠᱷᱚᱱᱮ ᱦᱮᱡ ᱮᱱ ᱠᱷᱟᱱ ᱴᱩᱝᱠᱤ ᱜᱚᱜ ᱠᱟᱛᱮᱫ ᱚᱲᱟᱜ ᱠᱤᱱ ᱢᱚᱦᱰᱟᱣ ᱮᱱᱟ᱾ ᱢᱮᱱᱠᱷᱟᱱ ᱨᱮᱱᱴᱟ ᱫᱚ ᱚᱱᱟ ᱦᱳᱲᱳ ᱦᱟᱛᱟᱣ ᱨᱮᱭᱟᱜ ᱠᱟᱛᱷᱟ ᱫᱚ ᱵᱟᱭ ᱵᱩᱡᱽ ᱫᱟᱲᱮᱭᱟᱫᱟ᱾ ᱱᱚᱝᱠᱟᱛᱮ ᱫᱤᱱ ᱠᱚ ᱯᱟᱨᱚᱢ ᱤᱫᱤ ᱠᱮᱫᱟ᱾ ᱫᱤᱱ ᱯᱟᱨᱚᱢᱮᱱ ᱡᱚᱠᱷᱟᱱ ᱢᱟᱨᱟᱝ ᱜᱚᱡ ᱦᱚᱸ ᱯᱟᱨᱚᱢᱮᱱᱟ᱾ ᱩᱱ ᱠᱷᱟᱱ ᱜᱮ ᱩᱱᱠᱩᱣᱟᱜ ᱡᱤᱣᱤ ᱡᱟᱹᱛᱤ ᱨᱮ ᱧᱮᱞ ᱮᱱᱟ ᱨᱟᱹᱥᱠᱟᱹ ᱨᱮᱭᱟᱜ ᱥᱮᱛᱟᱜ᱾ ᱚᱱᱠᱟᱛᱮ ᱟᱹᱰᱤ ᱫᱤᱱ ᱟᱛᱳ ᱨᱮᱱ ᱦᱚᱲ ᱠᱚ ᱥᱟᱶ ᱫᱤᱱ ᱠᱚ ᱪᱟᱞᱟᱣ ᱠᱟᱛᱮ ᱢᱤᱫ ᱫᱤᱱ ᱟᱪᱠᱟ ᱜᱮ ᱢᱟᱨᱟᱝ ᱵᱚᱭᱦᱟ ᱦᱟᱲᱢᱟ ᱫᱚᱭ ᱜᱚᱡ ᱮᱱᱟ᱾ ᱨᱮᱱᱴᱟ ᱦᱚᱲᱟᱜ ᱟᱹᱨᱤᱪᱟᱹᱞᱤ ᱥᱟᱵ ᱨᱟᱠᱟᱵ ᱢᱟᱨᱟᱝ ᱵᱚᱭᱦᱟᱣᱟᱜ ᱵᱷᱟᱸᱰᱟᱱ ᱠᱟᱹᱢᱤ ᱠᱚᱭ ᱥᱟᱹᱛ ᱠᱮᱫᱟ᱾ ᱢᱮᱱᱠᱷᱟᱱ ᱦᱟᱲᱢᱟ ᱫᱚ ᱜᱚᱡ ᱠᱟᱛᱮᱫ ᱦᱚᱸ ᱯᱟᱨᱚᱝᱜᱚᱛ ᱵᱟᱭ ᱧᱟᱢ ᱞᱮᱫᱟ᱾ ᱦᱚᱲᱟᱜ ᱟᱹᱠᱤᱞ ᱨᱮ ᱢᱮᱱᱟᱜ, ᱡᱟᱦᱟᱸᱭ ᱫᱚ ᱡᱷᱚᱛᱚᱢ ᱮᱲᱮ ᱫᱟᱲᱮᱣᱟᱭᱟ, ᱢᱮᱱᱠᱷᱟᱱ ᱢᱤᱫ ᱦᱚᱲ ᱫᱚ ᱵᱟᱢ ᱮᱲᱮ ᱫᱟᱲᱮᱣᱟᱭᱟ᱾ ᱫᱷᱟᱹᱨᱛᱤ ᱯᱩᱨᱤ ᱨᱮ ᱢᱟᱱᱣᱟ ᱚᱠᱚᱭ ᱚᱠᱟᱭ ᱠᱟᱹᱢᱤᱭᱟ, ᱩᱱᱤ ᱚᱱᱠᱟ ᱜᱮ ᱠᱩᱲᱟᱹᱭ ᱵᱩᱡᱷᱟᱹᱣᱟᱭ ᱦᱩᱭᱩᱜ ᱛᱟᱭᱟ᱾ ᱢᱤᱫ ᱛᱤᱞᱢᱤᱧ ᱦᱚᱸ ᱦᱟᱱᱛᱮ ᱱᱟᱛᱮ ᱨᱮᱱᱟᱜ ᱡᱚ ᱵᱟᱹᱱᱩᱜᱼᱟ᱾ ᱟᱨ ᱠᱩᱲᱟᱹᱭ ᱵᱩᱡᱷᱟᱹᱣᱟᱭ ᱞᱟᱹᱜᱤᱫ ᱩᱱᱤ ᱜᱩᱡᱩᱜ ᱛᱟᱭᱚᱢ ᱟᱡᱟᱜ ᱠᱟᱹᱢᱤ ᱞᱮᱠᱟ ᱡᱟᱱᱟᱢ ᱠᱟᱛᱮ ᱫᱷᱟᱹᱨᱛᱤ ᱯᱩᱨᱤ ᱨᱮᱜᱮ ᱦᱤᱡᱩᱜ ᱦᱩᱭᱩᱜ ᱛᱟᱭᱟ᱾ ᱦᱮᱢᱟᱞ ᱵᱟᱲᱮ ᱫᱟᱨᱮ ᱩᱢᱩᱞ ᱨᱮ ᱦᱟᱲᱢᱟ ᱦᱩᱰᱤᱧ ᱵᱚᱭᱦᱟᱣᱟᱜ ᱴᱩᱝᱠᱤ ᱠᱷᱚᱱ ᱵᱟᱝ ᱵᱟᱰᱟᱭ ᱛᱮ ᱦᱳᱲᱳᱭ ᱦᱟᱛᱟᱣ ᱞᱮᱫ ᱛᱟᱭᱟ᱾ ᱱᱚᱣᱟ ᱠᱟᱹᱢᱤ ᱫᱚ ᱦᱩᱰᱤᱧ ᱵᱚᱭᱦᱟ ᱵᱟᱭ ᱵᱟᱰᱟᱭ ᱞᱮᱫ ᱨᱮᱦᱚᱸ, ᱪᱟᱸᱫᱚ ᱵᱚᱸᱜᱟ ᱫᱚ ᱵᱟᱭ ᱦᱤᱲᱤᱧ ᱟᱠᱟᱫᱟ᱾ ᱦᱟᱲᱢᱟ ᱟᱡᱟᱜ ᱠᱟᱹᱢᱤ ᱨᱮᱭᱟᱜ ᱜᱩᱱᱦᱟᱹ ᱠᱚ ᱦᱟᱞᱟᱭ ᱞᱟᱹᱜᱤᱫ ᱦᱩᱰᱤᱧ ᱵᱚᱭᱦᱟ ᱴᱷᱮᱱ ᱟᱹᱰᱤᱭᱟᱹ ᱢᱤᱦᱩ ᱦᱚᱭ ᱠᱟᱛᱮᱫ ᱦᱮᱡ ᱦᱩᱭᱮᱱ ᱛᱟᱭᱟ᱾ ᱢᱤᱦᱩ ᱠᱟᱹᱴᱤᱡ ᱠᱟᱹᱴᱤᱡ ᱛᱮ ᱢᱟᱨᱟᱝ ᱠᱟᱛᱮᱫ ᱩᱨᱤᱡ ᱮ ᱵᱮᱱᱟᱣ ᱮᱱᱟ᱾ ᱦᱩᱰᱤᱧ ᱵᱚᱭᱦᱟ ᱨᱮᱱᱴᱟ ᱟᱭᱢᱟ ᱫᱤᱱ ᱩᱱᱤ ᱩᱨᱤᱡ ᱟᱛᱮᱫ ᱫᱤᱱᱟᱹᱢᱮ ᱪᱟᱞᱟᱣ ᱠᱮᱫᱟ᱾ ᱛᱷᱚᱲᱟ ᱫᱤᱱ ᱛᱟᱭᱚᱢ ᱩᱱᱤ ᱩᱨᱤᱡ ᱫᱚᱭ ᱜᱚᱡ ᱮᱱᱟ᱾ ᱩᱨᱤᱡ ᱦᱩᱭ ᱠᱟᱛᱮᱫ ᱡᱟᱭᱡᱩᱜᱽ ᱠᱟᱹᱢᱤ ᱠᱟᱛᱮᱫ ᱨᱮᱦᱚᱸ ᱡᱷᱚᱛᱚ ᱫᱚ ᱵᱟᱭ ᱦᱟᱞᱟ ᱫᱟᱲᱮᱭᱟᱫᱟ᱾ ᱩᱱᱤ ᱵᱟᱹᱠᱤ ᱠᱟᱹᱢᱤ ᱦᱩᱭᱮᱱ ᱛᱟᱭᱟ ᱩᱨᱤᱡ ᱵᱚᱦᱚᱜ ᱡᱟᱝ ᱠᱟᱛᱮ᱾ ᱢᱤᱫ ᱫᱤᱱ ᱨᱮᱱᱴᱟ ᱵᱤᱨ ᱠᱷᱚᱱ ᱦᱤᱡᱩᱜ ᱚᱠᱛᱮ ᱢᱤᱫᱴᱟᱝ ᱰᱟᱝᱨᱤ ᱵᱚᱦᱚᱜ ᱡᱟᱝ ᱮ ᱧᱟᱢ ᱠᱮᱫᱟ᱾ ᱟᱹᱜᱩ ᱠᱟᱛᱮᱫ ᱵᱮᱸᱜᱟᱲ ᱵᱟᱲᱜᱮ ᱨᱮ ᱢᱤᱫᱴᱟᱝ ᱴᱷᱮᱸᱜᱟ ᱵᱤᱫ ᱠᱟᱛᱮᱫ ᱚᱱᱟ ᱨᱮᱭ ᱦᱟᱲᱟᱨ ᱠᱟᱫᱟ᱾ ᱦᱚᱲ ᱠᱚ ᱞᱟᱹᱭᱟ ᱵᱟᱝᱢᱟ ᱰᱟᱝᱨᱤ ᱵᱚᱦᱚᱜ ᱡᱟᱝ ᱵᱮᱸᱜᱟᱲ ᱵᱟᱲᱜᱮ ᱨᱮ ᱫᱚᱦᱚ ᱞᱮᱠᱷᱟᱱ ᱢᱟᱱᱣᱟ ᱠᱚᱣᱟᱜ ᱱᱚᱡᱚᱨ ᱵᱟᱝ ᱞᱟᱜᱟᱜᱼᱟ᱾ ᱧᱤᱫᱟᱹ ᱵᱮᱲᱟ ᱠᱳᱢᱲᱳ ᱠᱚ ᱛᱳᱭᱳ ᱠᱚ ᱡᱟᱝ ᱧᱮᱞᱛᱮ ᱵᱚᱛᱚᱨ ᱛᱮ ᱵᱟᱝ ᱠᱚ ᱠᱳᱢᱲᱳᱭᱟ ᱟᱨ ᱵᱮᱸᱜᱟᱲ ᱫᱚᱢ ᱛᱮᱡᱳ ᱵᱟᱝ ᱠᱚ ᱞᱟᱜᱟᱜᱼᱟ᱾ ᱱᱚᱣᱟ ᱠᱟᱛᱷᱟ ᱛᱤᱱᱟᱹᱜ ᱥᱟᱹᱨᱤᱭᱟ, ᱚᱱᱟ ᱫᱚ ᱦᱚᱲ ᱜᱮᱠᱚ ᱵᱟᱰᱟᱭᱟ᱾ ᱟᱛᱳ ᱨᱤᱱᱤᱡ ᱫᱩᱞᱩ ᱦᱟᱲᱟᱢ ᱫᱚ ᱥᱤᱧ ᱵᱮᱲᱟᱭ ᱡᱟᱹᱯᱤᱫᱟ ᱟᱨ ᱧᱤᱫᱟᱹ ᱵᱮᱲᱟᱭ ᱠᱟᱹᱢᱤᱭᱟ᱾ ᱟᱛᱳ ᱨᱮᱱ ᱦᱚᱲ ᱠᱚᱥᱴᱚ ᱠᱟᱛᱮᱫ ᱵᱮᱸᱜᱟᱲ ᱢᱟᱹᱨᱤᱪ ᱠᱚ ᱟᱨᱡᱟᱣᱟ ᱟᱨ ᱩᱱᱤ ᱫᱚ ᱧᱤᱫᱟᱹ ᱵᱮᱲᱟ ᱵᱟᱹᱭ ᱵᱟᱹᱭ ᱛᱮ ᱪᱟᱞᱟᱣ ᱠᱟᱛᱮᱫ ᱡᱷᱚᱛᱚ ᱵᱮᱸᱜᱟᱲ ᱢᱟᱹᱨᱤᱪ ᱠᱳᱢᱲᱳ ᱠᱟᱛᱮᱫ ᱟᱡᱟᱜ ᱚᱲᱟᱜ ᱛᱮᱭ ᱤᱫᱤᱭᱟ ᱟᱨ ᱵᱷᱳᱨ ᱵᱷᱳᱨ ᱛᱮ ᱨᱟᱢᱜᱚᱲ ᱦᱟᱴ ᱨᱮ ᱤᱫᱤ ᱠᱟᱛᱮᱭ ᱟᱹᱠᱷᱨᱤᱧ ᱦᱚᱴᱚ ᱠᱟᱜᱼᱟ᱾ ᱢᱤᱫ ᱫᱤᱱ ᱧᱤᱫᱟᱹ ᱫᱩᱞᱩ ᱦᱟᱲᱟᱢ ᱫᱚ ᱨᱮᱱᱴᱟᱣᱟᱜ ᱵᱮᱸᱜᱟᱲ ᱵᱟᱲᱜᱮ ᱛᱮ ᱵᱮᱸᱜᱟᱲ ᱜᱚᱜᱚᱫ ᱮ ᱪᱟᱞᱟᱣ ᱟᱠᱟᱱᱟ᱾ ᱡᱚᱠᱷᱚᱱ ᱜᱮ ᱜᱚᱫ ᱮ ᱮᱦᱚᱵ ᱟᱠᱟᱫᱟ, ᱩᱱᱜᱮ ᱢᱤᱫᱴᱟᱝ ᱫᱩᱠ ᱨᱮᱭᱟᱜ ᱦᱚᱦᱚᱭ ᱟᱸᱡᱚᱢ ᱠᱮᱫᱟ, "ᱮ ᱵᱚᱭᱦᱟ!" ᱫᱩᱞᱩ ᱦᱟᱲᱟᱢ ᱵᱚᱦᱚᱜ ᱨᱟᱠᱟᱵ ᱠᱟᱛᱮᱫ ᱜᱚᱴᱟ ᱥᱮᱫ ᱮ ᱠᱚᱭᱚᱜ ᱟᱹᱪᱩᱨ ᱠᱮᱫᱟ᱾ ᱰᱟᱝᱨᱤ ᱵᱚᱦᱚᱜ ᱡᱟᱝ ᱪᱷᱟᱲᱟ ᱪᱮᱞᱮ ᱦᱚᱸ ᱵᱟᱭ ᱧᱮᱞ ᱧᱟᱢ ᱞᱮᱫ ᱠᱚᱣᱟ᱾ ᱢᱤᱫ ᱜᱷᱟᱹᱲᱤᱡ ᱛᱟᱭᱚᱢ ᱡᱚᱠᱷᱚᱱ ᱟᱨᱦᱚᱸ ᱜᱚᱜᱚᱫ ᱮ ᱮᱦᱚᱵ ᱟᱠᱟᱫᱟ, ᱟᱨᱦᱚᱸ ᱦᱚᱦᱚᱭ ᱟᱸᱡᱚᱢ ᱠᱮᱫᱟ, "ᱮ ᱵᱚᱭᱦᱟ, ᱱᱚᱝᱠᱟ ᱫᱚ ᱟᱞᱚᱢ ᱠᱟᱹᱢᱤᱭᱟ᱾" ᱪᱮᱞᱮ ᱦᱚᱸ ᱵᱟᱭ ᱧᱮᱞ ᱧᱟᱢ ᱞᱮᱫ ᱠᱚᱛᱮ ᱫᱩᱞᱩ ᱦᱟᱲᱟᱢᱮ ᱢᱮᱱ ᱠᱮᱫᱟ, "ᱚᱠᱚᱭ?" ᱩᱱ ᱡᱚᱠᱷᱟᱡ ᱰᱟᱝᱨᱤ ᱵᱚᱦᱚᱜ ᱡᱟᱝ ᱮ ᱨᱚᱲ ᱠᱮᱫᱟ, "ᱤᱧ ᱫᱚ ᱦᱟᱲᱢᱟ ᱫᱩᱞᱩ ᱦᱟᱲᱟᱢ᱾ ᱦᱚᱲ ᱜᱩᱡᱩᱜ ᱥᱮᱨᱢᱟ ᱤᱧᱤᱡ ᱦᱩᱰᱤᱧ ᱵᱚᱭᱦᱟ ᱨᱮᱱᱴᱟᱣᱟᱜ ᱴᱩᱝᱠᱤ ᱠᱷᱚᱱ ᱦᱳᱲᱳᱧ ᱦᱟᱛᱟᱣ ᱞᱮᱫ ᱛᱮ ᱚᱱᱟ ᱨᱮᱭᱟᱜ ᱨᱤᱱ ᱦᱟᱞᱟᱭ ᱞᱟᱹᱜᱤᱫ ᱟᱡᱤᱡ ᱩᱨᱤᱡ ᱠᱟᱛᱮᱧ ᱡᱟᱱᱟᱢ ᱞᱮᱱᱟ, ᱮᱱᱦᱚᱸ ᱵᱟᱹᱧ ᱯᱩᱨᱟᱹᱣ ᱞᱮᱫ ᱛᱮ ᱛᱮᱦᱮᱧ ᱦᱚᱸ ᱵᱚᱦᱚᱜ ᱡᱟᱝ ᱠᱟᱛᱮᱧ ᱠᱟᱹᱢᱤ ᱠᱟᱱᱟ᱾ ᱦᱳᱲᱳ ᱠᱩᱢᱵᱽᱲᱳ ᱪᱷᱟᱲᱟ ᱛᱤᱥ ᱦᱚᱸ ᱵᱟᱹᱧ ᱯᱟᱯ ᱞᱮᱫᱟ᱾ ᱦᱩᱰᱤᱧ ᱯᱟᱯ ᱞᱟᱹᱜᱤᱫ ᱱᱚᱣᱟ ᱢᱚᱧᱪᱚᱯᱩᱨᱤ ᱨᱮ ᱨᱤᱱ ᱦᱟᱞᱟ ᱞᱟᱹᱜᱤᱫ ᱱᱚᱝᱠᱟᱧ ᱠᱚᱥᱴᱚᱜ ᱠᱟᱱᱟ᱾ ᱚᱱᱟᱛᱤᱧ ᱢᱮᱛᱟᱢ ᱠᱟᱱᱟ, ᱟᱞᱚᱢ ᱯᱟᱯᱟ᱾ ᱥᱟᱹᱨᱤ ᱰᱟᱦᱟᱨ ᱛᱮ ᱰᱟᱨᱦᱟᱜ ᱢᱮ᱾ ᱥᱟᱹᱨᱤ ᱰᱟᱦᱟᱨ ᱨᱮᱜᱮ ᱢᱟᱨᱥᱟᱞ, ᱥᱩᱞᱩᱠ ᱟᱨ ᱱᱤᱨᱟᱹᱭ ᱫᱚ᱾ ᱫᱷᱚᱨᱚᱢ ᱜᱮ ᱥᱟᱹᱨᱤᱭᱟ, ᱫᱷᱚᱨᱚᱢ ᱜᱮ ᱥᱟᱹᱨᱤᱭᱟ᱾ ᱢᱟ ᱛᱟᱦᱚᱞᱮ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱨ ᱠᱟᱹᱦᱱᱤ ᱡᱩᱫᱤ ᱵᱚᱱ ᱠᱩᱥᱤᱭᱟᱫ ᱠᱷᱟᱱ ᱢᱤᱫᱴᱟᱝ ᱞᱟᱭᱤᱠ ᱥᱟᱶᱛᱮ ᱜᱟᱛᱮ ᱠᱚᱴᱷᱮᱱ ᱥᱮᱭᱟᱨ ᱫᱚ ᱟᱞᱚ ᱵᱚᱱ ᱦᱤᱲᱤᱧ ᱢᱟ᱾